ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱛᱮᱦᱮᱧ ᱦᱚᱸ ᱫᱮᱥ ᱫᱤᱥᱚᱢ ᱨᱮᱭᱟᱜ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱤᱧ ᱥᱮᱴᱮᱨ ᱮᱱᱟ, ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱱᱩᱠᱩ ᱥᱮᱨᱢᱟ ᱨᱮ ᱦᱩᱰᱤᱧ ᱦᱩᱰᱤᱧ ᱩᱰᱟᱹᱣ ᱦᱤᱡᱩᱜ ᱠᱟᱱ ᱧᱮᱞᱛᱮ ᱢᱚᱱᱮ ᱦᱩᱭᱩᱜ ᱠᱟᱱᱟ ᱡᱟᱦᱟᱱᱤᱡ ᱪᱮᱬᱮ ᱛᱟᱹᱱᱤᱡ ᱠᱟᱱᱟ ᱠᱚ, ᱢᱮᱱᱠᱷᱟᱱ ᱵᱟᱝ, ᱪᱮᱬᱮ ᱫᱚᱠᱚ ᱵᱟᱝ ᱠᱟᱱᱟ᱾ ᱯᱷᱨᱟᱱᱥ ᱠᱷᱚᱱᱟᱜ ᱫᱟᱨᱟᱭ ᱠᱟᱱ ᱢᱚᱬᱮ ᱜᱚᱴᱟᱝ ᱞᱟᱹᱲᱦᱟᱹᱭ ᱩᱰᱟᱹᱱ ᱟᱨ ᱵᱟᱨ ᱫᱷᱟᱨᱮ ᱵᱟᱨᱭᱟ ᱥᱩᱠᱷᱟᱹᱭ ᱩᱰᱟᱹᱱ ᱫᱚ ᱮᱥᱠᱚᱴ ᱠᱟᱱᱟ ᱠᱤᱱ᱾ ᱪᱤᱱ ᱥᱟᱶᱛᱮ ᱮᱯᱮᱨᱦᱮᱸᱰᱮᱡ ᱨᱮ ᱵᱷᱟᱨᱚᱛᱟᱜ ᱢᱚᱱᱮ ᱫᱟᱲᱮ ᱵᱟᱲᱦᱟᱣ ᱞᱟᱹᱜᱤᱫ ᱛᱮ ᱫᱤᱥᱚᱢ ᱨᱮ ᱥᱮᱴᱮᱨ ᱮᱱᱟ ᱢᱚᱬᱮ ᱜᱚᱴᱟᱝ ᱞᱟᱹᱲᱦᱟᱹᱭ ᱩᱰᱟᱹᱱ ᱨᱟᱯᱷᱟᱞ᱾ ᱯᱟᱨᱚᱢᱮᱱ 29 ᱢᱟᱹᱦᱤᱛ ᱦᱤᱞᱳᱜ ᱦᱚᱨᱤᱭᱟᱱᱟ ᱨᱮᱭᱟᱜ ᱟᱢᱵᱟᱞᱟ ᱨᱮ ᱵᱷᱟᱨᱚᱛᱤᱭᱚ ᱵᱟᱭᱩᱥᱮᱱᱟ ᱜᱷᱟᱹᱴᱤ ᱨᱮ ᱚᱱᱟ ᱫᱚ ᱯᱷᱮᱰ ᱟᱠᱟᱱᱟ᱾ ᱯᱷᱨᱟᱱᱥ ᱠᱷᱚᱱᱟᱜ ᱚᱱᱟ ᱫᱚᱠᱚ ᱩᱰᱟᱹᱣ ᱟᱹᱜᱩ ᱠᱮᱫᱟ ᱵᱷᱟᱨᱚᱛᱤᱭᱚ ᱵᱟᱭᱩᱥᱮᱱᱟ ᱨᱮᱱ ᱯᱟᱭᱞᱚᱴ ᱠᱚᱜᱮ᱾ ᱮᱱ ᱦᱤᱞᱳᱜ ᱟᱢᱵᱟᱞᱟ ᱜᱷᱟᱹᱴᱤ ᱨᱮ ᱩᱱᱠᱩᱭ ᱟᱛᱟᱝ ᱫᱟᱨᱟᱢ ᱠᱮᱫ ᱠᱚᱣᱟ ᱵᱟᱭᱩᱥᱮᱱᱟ ᱜᱟᱹᱞᱤᱢ ᱨᱟᱠᱮᱥ ᱠᱩᱢᱟᱨ ᱥᱤᱝ ᱵᱷᱟᱫᱚᱨᱤᱭᱟᱹ᱾ ᱯᱟᱨᱚᱢᱮᱱ ᱚᱛᱮ ᱢᱟᱦᱟ, ᱢᱮᱱᱫᱚ 27 ᱢᱟᱹᱦᱤᱛ ᱦᱤᱞᱳᱜ ᱯᱷᱨᱟᱱᱥ ᱠᱷᱚᱱᱟᱜ ᱵᱷᱟᱨᱚᱛ ᱥᱮᱫ ᱢᱚᱦᱰᱟ ᱞᱮᱱᱟ ᱚᱱᱟ ᱠᱚ ᱞᱟᱹᱲᱦᱟᱹᱭ ᱩᱰᱟᱹᱱ ᱫᱚ᱾ ᱥᱚᱝᱡᱩᱠᱛᱚ ᱟᱨᱚᱵ ᱟᱢᱤᱨ ᱥᱟᱦᱤ ᱨᱮᱭᱟᱜ ᱟᱞ ᱰᱟᱯᱷᱨᱟ ᱨᱮ ᱡᱤᱨᱟᱹᱣ ᱵᱟᱲᱟ ᱠᱟᱛᱮ ᱟᱨᱦᱚᱸ ᱫᱤᱥᱚᱢ ᱥᱮᱫ ᱠᱚ ᱢᱚᱦᱰᱟᱭᱮᱱᱟ᱾ ᱵᱷᱟᱨᱚᱛᱤᱭᱚ ᱥᱮᱨᱢᱟ ᱥᱤᱢᱟᱹ ᱨᱮ ᱵᱚᱞᱚᱱ ᱥᱟᱶ ᱥᱟᱶᱛᱮ ᱩᱱᱠᱩ ᱮᱥᱠᱚᱴ ᱠᱟᱛᱮ ᱟᱛᱟᱝ ᱫᱟᱨᱟᱢ ᱠᱮᱫ ᱠᱚᱣᱟ ᱵᱟᱭᱩᱥᱮᱱᱟ ᱨᱮᱭᱟᱜ ᱜᱮ ᱵᱟᱨᱭᱟ ᱥᱩᱠᱷᱳᱭ ᱵᱤᱢᱟᱱ᱾ ᱞᱟᱹᱭ ᱛᱚᱨᱟ ᱞᱮᱠ ᱠᱟᱱᱟ, ᱭᱩᱯᱤᱮ ᱥᱚᱨᱠᱟᱨ ᱵᱤᱫᱟᱹᱞ ᱨᱮᱜᱮ ᱯᱷᱨᱟᱱᱥ ᱨᱮᱭᱟᱜ ᱫᱟᱥᱚ ᱮᱵᱷᱤᱭᱮᱥᱚᱱ ᱠᱷᱚᱱᱟᱜ 126 ᱜᱚᱴᱟᱝ ᱞᱟᱹᱲᱦᱟᱹᱭ ᱩᱰᱟᱹᱱ ᱠᱤᱨᱤᱧ ᱨᱮᱭᱟᱜ ᱪᱩᱠᱛᱤ ᱦᱩᱭ ᱞᱮᱱ ᱛᱟᱦᱮᱸ ᱠᱟᱱᱟ᱾ ᱢᱮᱱᱠᱷᱟᱱ ᱠᱮᱱᱫᱨᱚ ᱨᱮ ᱱᱚᱨᱮᱱᱫᱨᱚ ᱢᱳᱫᱤ ᱥᱚᱨᱠᱟᱨ ᱦᱮᱡ ᱛᱟᱭᱚᱢ ᱱᱟᱣᱟ ᱜᱟᱨᱛᱮ ᱪᱩᱠᱛᱤ ᱦᱩᱭ ᱞᱮᱱᱟ ᱵᱷᱟᱨᱚᱛᱟᱜ᱾ ᱚᱱᱟ ᱪᱩᱠᱛᱤ ᱨᱮ 36 ᱜᱚᱴᱟᱝ ᱨᱟᱯᱷᱟᱞ ᱠᱤᱨᱤᱧ ᱨᱮᱭᱟᱜ ᱠᱟᱛᱷᱟ ᱢᱮᱱᱟᱜ ᱟᱠᱟᱫᱟ᱾ ᱚᱱᱟ ᱵᱟᱠᱷᱨᱟ ᱛᱮ 59,000 ᱠᱟᱨᱳᱲ ᱴᱟᱠᱟ ᱨᱮᱭᱟᱜ ᱪᱩᱠᱛᱤ ᱦᱚᱸ ᱚᱞ ᱛᱚᱞ ᱟᱠᱟᱱᱟ᱾ ᱱᱟᱜᱟᱢ ᱥᱟᱠᱟᱢ ᱨᱮ ᱞᱮᱠᱷᱟᱭᱮᱱᱟ ᱠᱮᱱᱫᱨᱤᱭᱚ ᱢᱟᱱᱣᱟ ᱫᱩᱨᱤᱵ ᱩᱛᱱᱟᱹᱣ ᱢᱚᱱᱛᱨᱚᱠ᱾ ᱱᱮᱛᱟᱨ ᱠᱷᱚᱱᱟᱜ ᱚᱱᱟ ᱢᱚᱱᱛᱨᱚᱠ ᱨᱮᱭᱟᱜ ᱧᱩᱛᱩᱢ ᱵᱚᱫᱚᱞ ᱠᱟᱛᱮ ᱦᱩᱭᱮᱱᱟ ᱠᱮᱱᱫᱨᱤᱭᱚ ᱥᱮᱪᱮᱫ ᱢᱚᱱᱛᱨᱚᱠ᱾ ᱯᱟᱨᱚᱢᱮᱱ 29 ᱡᱩᱞᱟᱭ ᱢᱚᱱᱛᱨᱚᱠᱟᱜ ᱯᱨᱚᱥᱛᱟᱵ ᱮ ᱦᱮᱸ ᱥᱟᱹᱨᱤ ᱟᱠᱟᱫᱟ ᱠᱮᱱᱫᱨᱤᱭᱚ ᱢᱚᱱᱛᱨᱤ ᱥᱚᱵᱷᱟ᱾ ᱚᱱᱟ ᱥᱟᱶ ᱥᱟᱶᱛᱮ ᱱᱟᱣᱟ ᱡᱟᱹᱛᱤᱭᱟᱹᱨᱤ ᱥᱮᱪᱮᱫ ᱟᱹᱨᱤ ᱨᱮᱦᱚᱸ ᱦᱟᱹᱨᱭᱟᱹᱲ ᱥᱤᱜᱽᱱᱮᱞ ᱮ ᱮᱢ ᱠᱮᱫᱟ ᱢᱚᱱᱛᱨᱤ ᱢᱟᱰᱮᱨᱟ᱾ ᱢᱚᱱᱛᱨᱤ ᱢᱟᱰᱮᱨᱟ ᱚᱱᱩᱢᱳᱫᱚᱱ ᱧᱟᱢ ᱛᱟᱭᱚᱢ ᱠᱮᱱᱫᱨᱤᱭᱚ ᱢᱟᱱᱣᱟ ᱫᱩᱨᱤᱵ ᱩᱛᱱᱟᱹᱣ ᱢᱚᱱᱛᱨᱤ ᱯᱨᱚᱠᱟᱥ ᱡᱟᱵᱷᱲᱮᱠᱚᱨ ᱠᱷᱚᱵᱚᱨᱤᱭᱟᱹ ᱡᱚᱢᱮᱞᱟᱭ ᱨᱮᱭ ᱞᱟᱹᱭ ᱟᱠᱟᱫᱟ, ᱱᱚᱣᱟ ᱫᱚ ᱟᱹᱰᱤ ᱞᱟᱜᱮᱢᱟᱱᱟᱜ ᱠᱟᱱᱟ, ᱪᱮᱫᱟᱜ ᱵᱟᱝᱢᱟ ᱯᱟᱨᱚᱢᱮᱱ 30 ᱡᱩᱱ ᱥᱮᱨᱢᱟ ᱨᱮ ᱥᱮᱪᱮᱫ ᱟᱹᱨᱤ ᱨᱮ ᱡᱟᱦᱟᱱ ᱵᱚᱱᱚᱫᱚᱞ ᱵᱟᱝ ᱦᱩᱭ ᱟᱠᱟᱱᱟ᱾ ᱟᱥᱚᱜ ᱟᱹᱧ ᱫᱤᱥᱩᱣᱟᱹ ᱥᱟᱶᱛᱮ ᱫᱷᱟᱹᱨᱛᱤ ᱡᱟᱠᱟᱛ ᱯᱟᱹᱨᱩᱠᱷᱤᱭᱟᱹ ᱥᱤᱠᱠᱷᱟᱵᱤᱫ ᱠᱚ ᱱᱚᱣᱟ ᱥᱮᱪᱮᱫ ᱟᱹᱨᱤ ᱠᱚ ᱥᱟᱨᱦᱟᱣᱟ᱾ ᱠᱮᱱᱫᱨᱚᱣᱟᱜ ᱱᱟᱣᱟ ᱥᱮᱪᱮᱫ ᱟᱹᱨᱤ ᱞᱟᱹᱭᱛᱮ ᱠᱳᱞᱠᱟᱛᱟ ᱡᱮᱜᱮᱛ ᱵᱤᱨᱫᱟᱹᱜᱟᱲ ᱨᱮᱱ ᱭᱩᱡᱤᱥᱤ ᱥᱮᱠᱨᱮᱴᱟᱨᱤ ᱢᱟᱱᱚᱛᱟᱱ ᱜᱩᱨᱩᱯᱚᱫᱚ ᱥᱚᱨᱮᱱ ᱜᱚᱢᱠᱮᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱮᱰᱩᱠᱮᱥᱚᱱ ᱠᱚᱢᱤᱥᱤ ᱥᱮ ᱥᱤᱠᱷᱱᱟᱹᱛ ᱟᱹᱨᱤ ᱟᱭᱢᱟ ᱜᱮ ᱦᱩᱭ ᱟᱠᱟᱱᱟ᱾ ᱢᱩᱪᱟᱹᱫ ᱡᱟᱦᱟᱸ ᱫᱚ ᱦᱩᱭ ᱞᱮᱱᱟ National Policy on Education 1986, ᱡᱟᱦᱟᱸ ᱫᱚ 1992 ᱨᱮᱦᱚᱸ ᱟᱹᱨᱩ ᱯᱷᱮᱨᱟᱣ ᱦᱩᱭ ᱞᱮᱱᱟ᱾ ᱢᱮᱱᱠᱷᱟᱱ ᱟᱭᱢᱟ ᱥᱮᱨᱢᱟ ᱜᱮ ᱟᱫᱚ ᱵᱟᱝ ᱟᱹᱨᱩ ᱯᱷᱮᱨᱟᱣ ᱟᱠᱟᱱᱟ ᱥᱮ ᱱᱟᱣᱟ ᱟᱹᱨᱤ ᱦᱚᱸ ᱵᱟᱝ ᱪᱟᱹᱞᱩ ᱟᱠᱟᱱᱟ᱾ ᱦᱚᱞᱟ ᱜᱮ 2020 ᱥᱟᱞ ᱨᱮᱱᱟᱜ ᱱᱟᱣᱟ ᱡᱟᱹᱛᱤᱭᱟᱹᱨᱤ ᱥᱤᱠᱷᱱᱟᱹᱛ ᱟᱹᱨᱤ 2020 ᱢᱚᱱᱛᱨᱤ ᱢᱟᱱᱰᱤ ᱨᱮ ᱦᱮᱸ ᱥᱟᱹᱨᱤ ᱟᱫᱟ᱾ ᱟᱫᱚ ᱱᱚᱣᱟ ᱡᱟᱦᱟᱸ ᱱᱟᱣᱟ ᱥᱤᱠᱷᱱᱟᱹᱛ ᱡᱟᱹᱛᱤᱭᱟᱹᱨᱤ ᱟᱹᱨᱤ ᱦᱩᱭᱱᱟ, ᱚᱱᱟᱨᱮ ᱧᱮᱞᱚᱜ ᱠᱟᱱᱟ ᱥᱠᱩᱞ ᱮᱰᱩᱠᱮᱥᱚᱱ ᱰᱤᱯᱟᱨᱴᱢᱮᱱᱴ ᱟᱹᱰᱤ ᱩᱛᱟᱹᱨ ᱜᱮᱭ ᱵᱚᱱᱚᱫᱚᱞᱮ ᱟᱹᱜᱩ ᱟᱠᱟᱫᱟ᱾ ᱯᱟᱹᱦᱤᱞ ᱫᱚ ᱡᱟᱦᱟᱸ ᱛᱟᱦᱮᱸ ᱠᱟᱱᱟ 1 ᱠᱷᱚᱱᱟᱜ 4 ᱯᱨᱟᱭᱢᱟᱨᱤ, 5 ᱠᱷᱚᱱᱟᱜ 10 ᱥᱮᱠᱮᱱᱰᱟᱨᱤ, ᱟᱨ 11 ᱠᱷᱚᱱᱟᱜ 12 ᱦᱟᱭᱟᱨ ᱥᱮᱠᱮᱱᱰᱟᱨᱤ, ᱡᱟᱦᱟᱸ ᱫᱚᱠᱚ ᱢᱮᱛᱟᱜ ᱠᱟᱱᱟ 10+2᱾ ᱢᱮᱱᱠᱷᱟᱱ ᱱᱤᱛᱚᱜ ᱧᱮᱞᱚᱜ ᱠᱟᱱᱟ ᱱᱟᱣᱟ ᱡᱟᱹᱛᱤᱭᱟᱹᱨᱤ ᱥᱤᱠᱷᱱᱟᱹᱛ ᱟᱹᱨᱤ ᱨᱮ ᱚᱱᱟ ᱫᱚ ᱧᱮᱞᱚᱜ ᱠᱟᱱᱟ 5+3+3+4᱾ 5 ᱢᱮᱱᱛᱮ ᱫᱚ ᱱᱟᱨᱥᱟᱨᱤ ᱞᱮᱵᱮᱞ ᱨᱮ ᱡᱟᱦᱟᱸ 3 ᱥᱮᱨᱢᱟ ᱟᱨ 1 ᱟᱨ 2, ᱦᱚᱸᱜᱼᱚ ᱱᱟ 2 ᱥᱮᱨᱢᱟ, ᱢᱳᱴ 5 ᱥᱮᱨᱢᱟ᱾ ᱱᱚᱣᱟ ᱚᱠᱛᱚ ᱫᱚᱠᱚ ᱢᱮᱛᱟᱜ ᱠᱟᱱᱟ ᱯᱟᱹᱴᱷᱩᱣᱟᱹ ᱵᱟᱹᱵᱩ ᱢᱟᱹᱭ ᱛᱟᱠᱚᱣᱟᱜ ᱵᱷᱤᱛ ᱛᱮᱭᱟᱨ ᱟᱠᱷᱲᱟ᱾ ᱚᱱᱟ ᱛᱟᱭᱚᱢ ᱡᱟᱦᱟᱸ 3 ᱥᱮᱨᱢᱟ, ᱚᱱᱟ ᱫᱚ ᱦᱩᱭᱩᱜ ᱠᱟᱱᱟ 3, 4 ᱟᱨ 5᱾ ᱱᱚᱜᱼᱚ ᱱᱟ 3 ᱥᱮᱨᱢᱟ ᱫᱚᱠᱚ ᱢᱮᱛᱟᱜ ᱠᱟᱱᱟ ᱦᱩᱰᱤᱧ ᱯᱟᱹᱴᱷᱩᱣᱟᱹ ᱵᱟᱹᱵᱩ ᱢᱟᱹᱭ ᱛᱟᱠᱚ ᱫᱚ ᱚᱞᱚᱜ ᱯᱟᱲᱦᱟᱣ ᱨᱮ ᱥᱟᱯᱲᱟᱣ ᱟᱠᱷᱲᱟ᱾ ᱚᱱᱟ ᱛᱟᱭᱚᱢ ᱫᱚ ᱦᱩᱭᱩᱜ ᱠᱟᱱ ᱛᱟᱢᱟ 6, 7 ᱟᱨ 8, 3 ᱥᱮᱨᱢᱟ᱾ ᱚᱱᱟ ᱫᱚ ᱱᱚᱣᱟ ᱯᱟᱲᱦᱟᱣ ᱨᱮᱱᱟᱜ ᱥᱮ ᱥᱮᱪᱮᱫ ᱨᱮᱱᱟᱜ ᱛᱟᱞᱟᱢᱟᱞᱟ ᱟᱠᱷᱲᱟ᱾ ᱟᱨ ᱢᱩᱪᱟᱹᱫ ᱫᱚ ᱦᱩᱭᱩᱜ ᱠᱟᱱᱟ 9, 10, 11, 12᱾ ᱱᱚᱣᱟ ᱫᱚ ᱢᱩᱪᱟᱹᱫ ᱟᱠᱷᱲᱟ ᱥᱠᱩᱞ ᱮᱰᱩᱠᱮᱥᱚᱱ ᱰᱤᱯᱟᱨᱴᱢᱮᱱᱴ ᱨᱮᱱᱟᱜ᱾ ᱱᱚᱰᱮ ᱢᱤᱫᱴᱟᱝ ᱧᱮᱞ ᱨᱮᱱᱟᱜ ᱫᱚ ᱡᱟᱦᱟᱸ ᱵᱚᱱᱚᱫᱚᱞ ᱦᱮᱡ ᱟᱠᱟᱱᱟ, ᱯᱟᱹᱦᱤᱞ ᱡᱟᱦᱟᱸ 10 ᱯᱟᱥ ᱠᱟᱛᱮᱫ ᱜᱮ 11 ᱨᱮ ᱥᱟᱭᱮᱱᱥ ᱥᱮ ᱟᱨᱴᱥ ᱥᱮ ᱠᱚᱢᱟᱨᱥ ᱥᱮ ᱩᱱᱤ ᱫᱚ ᱰᱟᱠᱛᱟᱨ ᱥᱮ ᱤᱧᱡᱤᱱᱤᱭᱟᱨ ᱮ ᱦᱩᱭᱩᱜᱼᱟ ᱥᱮ ᱥᱟᱶᱦᱮᱫ ᱥᱮᱫ ᱛᱮ ᱯᱟᱲᱦᱟᱜᱼᱟ, ᱚᱱᱟ ᱜᱚᱴᱟᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱵᱟᱹᱵᱩ ᱢᱟᱹᱭ ᱛᱟᱠᱚ ᱠᱞᱟᱥ 9 ᱨᱮᱜᱮ ᱩᱱᱠᱩ ᱜᱚᱴᱟ ᱞᱟᱜᱟᱣ ᱠᱚᱣᱟ, ᱱᱩᱠᱩ ᱫᱚ ᱪᱮᱫ ᱞᱟᱭᱤᱱ ᱛᱮᱠᱚ ᱯᱟᱲᱦᱟᱜᱼᱟ᱾ ᱦᱚᱸᱜᱼᱚ ᱱᱟ ᱢᱤᱫᱴᱤᱡ ᱢᱟᱨᱟᱝ ᱵᱚᱱᱚᱫᱚᱞ ᱦᱮᱡ ᱟᱠᱟᱱᱟ, ᱤᱧ ᱫᱚᱧ ᱧᱮᱞ ᱧᱟᱢᱮᱫᱼᱟ᱾ ᱚᱱᱟ ᱵᱮᱜᱚᱨ ᱦᱚᱸ ᱧᱮᱞᱚᱜ ᱠᱟᱱᱟ ᱡᱟᱦᱟᱸ ᱵᱚᱱᱚᱫᱚᱞ ᱫᱚ ᱠᱞᱟᱥ 5 ᱫᱷᱟᱹᱵᱤᱡ ᱜᱚ ᱯᱟᱹᱨᱥᱤ ᱥᱮ ᱨᱤᱡᱚᱱᱟᱞ ᱞᱮᱝᱜᱩᱭᱮᱡᱽ ᱛᱮᱠᱚ ᱯᱟᱲᱦᱟᱣ ᱫᱟᱲᱮᱭᱟᱜᱼᱟ᱾ ᱡᱩᱫᱤ ᱥᱚᱢᱵᱷᱚᱵ ᱦᱩᱭᱩᱜᱼᱟ, ᱠᱞᱟᱥ 8 ᱫᱷᱟᱹᱵᱤᱡ ᱦᱚᱸ ᱱᱚᱣᱟ ᱜᱚ ᱯᱟᱹᱨᱥᱤ ᱛᱮᱠᱚ ᱯᱟᱲᱦᱟᱣ ᱫᱟᱲᱮᱭᱟᱜᱼᱟ ᱥᱮ ᱨᱤᱡᱚᱱᱟᱞ ᱞᱮᱝᱜᱩᱭᱮᱡᱽ ᱛᱮᱠᱚ ᱯᱟᱲᱦᱟᱣ ᱫᱟᱲᱮᱭᱟᱜᱼᱟ᱾ ᱟᱫᱚ ᱦᱚᱸᱜᱼᱚ ᱱᱟ ᱫᱚ ᱯᱩᱥᱴᱟᱹᱣ ᱥᱟᱺᱦᱤᱡ ᱵᱟᱹᱱᱩᱜ ᱠᱟᱫᱟ᱾ ᱟᱵᱚ ᱡᱟᱦᱟᱸ ᱫᱚ ᱱᱤᱛᱚᱜ ᱫᱚ ᱞᱟᱹᱲᱦᱟᱹᱭ ᱪᱟᱞᱟᱜ ᱠᱟᱱ ᱛᱟᱵᱚᱱ ᱥᱟᱱᱛᱟᱲᱤ ᱛᱮ ᱯᱟᱲᱦᱟᱣ ᱞᱟᱹᱜᱤᱫ, ᱱᱚᱣᱟ ᱡᱚᱛᱚᱠᱷᱚᱱ ᱵᱟᱝ ᱞᱟᱹᱜᱩᱜ ᱠᱟᱱᱟ ᱥᱮ ᱵᱟᱝ ᱤᱢᱯᱞᱤᱢᱮᱱᱴᱚᱜ ᱠᱟᱱᱟ, ᱛᱚᱛᱚᱠᱷᱚᱱ ᱵᱟᱵᱚᱱ ᱢᱮᱱ ᱫᱟᱲᱮᱭᱟᱜᱼᱟ ᱡᱮ ᱱᱚᱣᱟ ᱫᱚ ᱜᱚ ᱯᱟᱹᱨᱥᱤ ᱛᱮ ᱥᱟᱹᱨᱤ ᱩᱛᱟᱹᱨ ᱜᱮ ᱯᱟᱲᱦᱟᱣ ᱨᱮᱱᱟᱜ ᱫᱟᱣ ᱵᱚᱱ ᱧᱟᱢ ᱮᱫᱟ, ᱥᱮ ᱱᱚᱣᱟ ᱫᱚ ᱠᱮᱱᱫᱨᱚ ᱥᱚᱨᱠᱟᱨ ᱟᱭᱟᱜ ᱢᱤᱫᱴᱤᱱ ᱯᱟᱹᱨᱥᱤ ᱞᱟᱫᱮ ᱟᱵᱚᱱᱟ᱾ ᱚᱱᱟ ᱫᱚ ᱡᱚᱠᱷᱚᱱ ᱜᱮ ᱞᱟᱹᱜᱩᱜᱼᱟ ᱥᱮ ᱤᱢᱯᱞᱤᱢᱮᱱᱴᱼᱟ, ᱛᱚᱠᱷᱚᱱ ᱜᱮᱵᱚᱱ ᱵᱩᱡᱽ ᱫᱟᱲᱮᱭᱟᱜᱼᱟ᱾ ᱡᱷᱟᱲᱠᱷᱚᱸᱰ ᱯᱚᱱᱚᱛ ᱨᱮ ᱦᱚᱞᱟ ᱯᱞᱟᱡᱽᱢᱟ ᱛᱷᱮᱨᱟᱯᱤ ᱛᱟᱞᱟᱛᱮ ᱠᱚᱨᱳᱱᱟ ᱨᱩᱜᱤ ᱠᱚ ᱨᱟᱱ ᱢᱩᱨᱜᱟᱹᱱ ᱮᱦᱚᱵ ᱟᱠᱟᱱᱟ᱾ ᱨᱤᱥᱟᱹᱢ ᱨᱮᱭᱟᱜ ᱵᱞᱟᱰ ᱵᱮᱝᱠ ᱨᱮ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ, ᱦᱚᱲᱢᱚ ᱥᱟᱶᱟᱨ ᱢᱚᱱᱛᱨᱤ ᱵᱚᱱᱱᱟ ᱜᱩᱯᱛᱟ ᱟᱨ ᱦᱚᱲᱢᱚ ᱥᱟᱶᱟᱨ ᱥᱩᱛᱨᱮᱛ ᱰᱚᱠᱴᱚᱨ ᱱᱤᱛᱤᱱ ᱢᱚᱫᱚᱱ ᱠᱩᱞᱠᱟᱨᱱᱤ ᱮᱢᱟᱱ ᱠᱚ ᱥᱮᱴᱮᱨ ᱛᱟᱦᱮᱱ ᱛᱮ ᱚᱱᱟ ᱛᱟᱞᱢᱟ ᱫᱚ ᱩᱰᱷᱟᱹᱣ ᱥᱟᱹᱜᱩᱱ ᱟᱠᱟᱫᱟ᱾ ᱚᱱᱟ ᱢᱟᱲᱟᱝ ᱦᱤᱞᱳᱜ ᱜᱮ ᱠᱚᱨᱳᱱᱟ ᱟᱡᱟᱨ ᱠᱷᱚᱱᱟᱜ ᱪᱮᱴᱷᱟ ᱨᱩᱣᱟᱹᱲ ᱟᱠᱟᱱ ᱯᱩᱱ ᱡᱚᱱᱟ ᱫᱚ ᱯᱞᱟᱡᱽᱢᱟ ᱮᱢ ᱞᱟᱹᱜᱤᱫ ᱨᱤᱥᱟᱹᱢ ᱛᱮᱠᱚ ᱥᱮᱴᱮᱨ ᱞᱮᱱᱟ᱾ ᱯᱞᱟᱡᱽᱢᱟ ᱮᱢᱚᱜ ᱠᱚ ᱢᱩᱫᱽᱨᱮ ᱢᱤᱫ ᱦᱚᱲ ᱫᱚ ᱵᱟᱹᱨᱤᱭᱟᱹ ᱟᱹᱛᱩ ᱨᱮᱱ ᱫᱤᱯᱩ ᱠᱩᱢᱟᱨ ᱠᱟᱱᱟᱭ᱾ ᱞᱟᱹᱭ ᱛᱚᱨᱟ ᱞᱮᱠ ᱠᱟᱱᱟ, ᱨᱤᱥᱟᱹᱢ ᱨᱮ ᱯᱞᱟᱡᱽᱢᱟ ᱡᱚᱜᱟᱣ ᱫᱚᱦᱚ ᱨᱮᱭᱟᱜ ᱠᱟᱹᱢᱤ ᱮᱦᱚᱵ ᱟᱠᱟᱫᱟ᱾ ᱛᱟᱭᱚᱢ ᱛᱟᱭᱚᱢ ᱛᱮ ᱯᱚᱱᱚᱛ ᱨᱮᱭᱟᱜ ᱮᱴᱟᱜ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱦᱚᱸ ᱨᱟᱹᱠᱷᱤ ᱡᱚᱜᱟᱣ ᱠᱟᱹᱢᱤ ᱮᱦᱚᱵᱚᱜᱼᱟ᱾ कोरोना के संक्रमण में कई तरह के दवाइयां, कई तरह के उपाय किए जा रहे हैं, दवाइयों पर रिसर्च चल रहा है। इसी दौरान प्लाज्मा थेरेपी को लेकर के भी एक बात आई थी। लगातार पूरे देश में इसकी चर्चाएं हो रही थी। उसी समय से हम लोगों ने इस बात को संज्ञान में लिया था और उस संज्ञान के अनुरूप राज्य के अंदर भी प्लाज्मा एकत्रित करने का निर्णय लिया गया था। अगर जरूरत पड़े तो तत्काल उसका उपयोग किया जा सके। इसको लेकर आज विधिवत रूप से यहां पर प्लाज्मा एकत्रित करने का कार्यक्रम प्रारंभ हो चुका है। आज हम लोगों ने यहां पर ब्लड बैंक में प्लाज्मा डोनरों से भी मुलाकात की। आज लगभग चार नौजवान डोनर प्लाज्मा दे रहे हैं और मुझे लगता है ये काफी साहसिक और सामाजिक सद्भाव का एक उदाहरण है। जिन लोगों ने बढ़ चढ़ करके आज प्लाज्मा देने का निर्णय बनाया है और यहाँ आए हैं, मैं उन सभी डोनरों को बहुत बहुत आभार प्रकट करते हुए अपनी ओर से धन्यवाद करता हूं कि इनके प्लाज्मा से आने वाला समय में निश्चित रूप से लोगों की जान बचाई जा सकती है। ᱟᱹᱰᱤ ᱟᱸᱴ ᱪᱟᱥ ᱠᱟᱹᱢᱤ ᱞᱟᱜᱟᱣ ᱟᱠᱟᱱᱟ᱾ ᱫᱷᱩᱢᱥᱩᱢ ᱠᱟᱹᱢᱤ ᱠᱚ ᱫᱷᱩᱨᱟᱹᱣ ᱟᱠᱟᱱᱟ ᱪᱟᱹᱥᱤ ᱠᱚ᱾ ᱢᱮᱱᱠᱷᱟᱱ ᱪᱟᱥ ᱠᱟᱹᱢᱤ ᱚᱠᱛᱮ ᱠᱷᱮᱛ ᱨᱮ ᱩᱱᱟᱹᱜ ᱯᱩᱞᱤᱥ ᱫᱚ ᱪᱮᱫᱟᱜ? ᱩᱱᱟᱹᱜ ᱜᱟᱹᱰᱤ ᱜᱷᱚᱲᱟ ᱜᱮ ᱵᱟᱝ ᱪᱮᱫᱟᱜ ᱥᱮ ᱡᱟᱦᱟᱸᱭ ᱟᱥᱟᱢᱤ ᱠᱚ ᱜᱷᱮᱨᱟᱣ ᱮᱥᱮᱫ ᱟᱠᱟᱫᱮᱭᱟ? ᱵᱟᱝ, ᱟᱥᱟᱢᱤ ᱫᱚᱭ ᱵᱟᱝ ᱠᱟᱱᱟ᱾ ᱥᱤᱭᱳᱜ ᱠᱟᱱ ᱠᱚ ᱦᱚᱲ ᱢᱩᱫᱽᱨᱮ ᱞᱮᱫᱷᱨᱟ ᱥᱟᱺᱦᱤᱡ ᱦᱮᱸᱫᱮ ᱯᱮᱱᱴ ᱦᱚᱨᱚᱜ ᱤᱡ ᱦᱚᱲ ᱥᱮᱫ ᱜᱮ ᱥᱟᱱᱟᱢ ᱠᱚ ᱠᱚᱭᱚᱜ ᱟᱠᱟᱫᱟ, ᱚᱠᱚᱭ ᱠᱟᱱᱟᱭ? ᱚᱠᱚᱭ ᱦᱚᱸ ᱵᱟᱝ, ᱩᱱᱤ ᱫᱚ ᱥᱚᱛᱛᱚᱢᱮᱱ ᱵᱷᱚᱠᱛᱟ, ᱡᱷᱟᱲᱠᱷᱚᱸᱰ ᱥᱚᱨᱠᱟᱨ ᱨᱮ ᱠᱷᱟᱹᱴᱤᱭᱟᱹ ᱟᱨ ᱯᱟᱱᱛᱷᱟ ᱰᱤᱯᱟᱨᱴ ᱨᱮᱱ ᱢᱚᱱᱛᱨᱤ ᱠᱟᱱᱟᱭ᱾ ᱟᱠᱚᱣᱟᱜ ᱡᱩᱢᱤ ᱨᱮᱜᱮ ᱟᱨ ᱮᱴᱟᱜ ᱱᱟᱦᱮᱞᱤᱭᱟᱹ ᱠᱚ ᱥᱟᱶᱛᱮ ᱟᱡ ᱦᱚᱸ ᱪᱟᱥ ᱠᱟᱹᱢᱤ ᱨᱮᱭ ᱫᱷᱩᱨᱟᱹᱣ ᱟᱠᱟᱱᱟ᱾ ᱟᱨ ᱯᱟᱨᱴᱤ ᱨᱮᱱ ᱞᱤᱰᱟᱨ ᱥᱟᱶᱛᱮ ᱵᱚᱰᱤᱜᱟᱨᱰ ᱠᱚᱦᱚᱸ AK-47 ᱟᱛᱮ ᱩᱱᱤ ᱠᱚ ᱦᱚᱨᱦᱚ ᱟᱠᱟᱫᱮᱭᱟ᱾ ᱫᱟᱨᱟᱭ ᱠᱟᱱ ᱵᱤᱥᱥᱚ ᱟᱹᱫᱤᱵᱟᱹᱥᱤ ᱫᱤᱵᱚᱥ ᱢᱮᱱᱫᱚ ᱡᱮᱜᱮᱛ ᱟᱹᱫᱤᱵᱟᱹᱥᱤ ᱢᱟᱦᱟ ᱦᱤᱞᱳᱜ ᱯᱚᱪᱷᱤᱢ ᱵᱟᱝᱞᱟ ᱥᱚᱨᱠᱟᱨᱟᱜ ᱩᱪᱷᱟᱹᱱ ᱥᱚᱫᱚᱨ ᱞᱚᱠᱰᱟᱣᱩᱱ ᱨᱮ ᱵᱷᱟᱹᱵᱤᱛ ᱨᱮᱠᱚ ᱯᱟᱲᱟᱣ ᱜᱚᱫ ᱞᱮᱱᱟ ᱟᱹᱫᱤᱵᱟᱹᱥᱤ ᱜᱟᱶᱛᱟ ᱠᱚᱨᱮᱱ ᱦᱚᱲ ᱠᱚ᱾ ᱪᱮᱫ ᱱᱤᱭᱟᱹ ᱥᱮᱨᱢᱟ ᱫᱚ ᱛᱟᱦᱚᱞᱮ ᱵᱤᱥᱥᱚ ᱟᱹᱫᱤᱵᱟᱹᱥᱤ ᱫᱤᱵᱚᱥ ᱫᱚ ᱢᱟᱱᱟᱣ ᱵᱟᱛᱟᱣ ᱵᱟᱝ ᱦᱩᱭᱩᱜᱼᱟ? ᱥᱳᱥᱟᱞ ᱢᱤᱰᱤᱭᱟ ᱨᱮ ᱨᱟᱠᱟᱵ ᱮᱱᱟ ᱵᱤᱨᱳᱫᱷ ᱨᱮᱭᱟᱜ ᱵᱷᱟᱱᱰᱚᱨ᱾ ᱢᱩᱪᱟᱹᱫ ᱨᱮ ᱯᱚᱪᱷᱤᱢ ᱵᱟᱝᱞᱟ ᱥᱚᱨᱠᱟᱨ ᱫᱟᱨᱟᱭ ᱠᱟᱱ 9 ᱟᱜᱚᱥᱴ ᱫᱚ ᱟᱭᱟᱜ ᱞᱚᱠᱰᱟᱣᱩᱱ ᱟᱣᱛᱟ ᱠᱷᱚᱱᱟᱜ ᱵᱟᱦᱨᱮ ᱨᱮᱭ ᱫᱚᱦᱚ ᱠᱮᱫᱟ᱾ ᱟᱹᱫᱤᱵᱟᱹᱥᱤ ᱦᱚᱲ ᱠᱚ ᱱᱚᱣᱟ ᱨᱮ ᱟᱯᱱᱟᱨ ᱡᱤᱛᱠᱟᱹᱨ ᱨᱮᱭᱟᱜ ᱠᱟᱛᱷᱟ ᱠᱚ ᱫᱟᱹᱵᱤ ᱟᱠᱟᱫᱟ, ᱵᱟᱝᱢᱟ ᱥᱳᱥᱟᱞ ᱢᱤᱰᱤᱭᱟ ᱨᱮᱭᱟᱜ ᱯᱨᱚᱛᱤᱵᱟᱫ ᱞᱮᱠᱟ ᱛᱮᱜᱮ ᱱᱚᱣᱟ ᱡᱤᱛᱠᱟᱹᱨ ᱫᱚ ᱦᱮᱡ ᱟᱠᱟᱱᱟ᱾ ᱞᱟᱹᱭ ᱛᱚᱨᱟ ᱞᱮᱠ ᱠᱟᱱᱟ, ᱡᱩᱞᱟᱭ ᱪᱟᱸᱫᱚ ᱨᱮᱭᱟᱜ ᱯᱟᱨᱚᱢᱮᱱ ᱦᱟᱯᱛᱟ ᱠᱷᱚᱱᱟᱜ ᱜᱮ ᱯᱚᱪᱷᱤᱢ ᱵᱟᱝᱞᱟ ᱨᱮ ᱠᱚᱨᱳᱱᱟ ᱵᱷᱟᱭᱨᱟᱥ ᱴᱮᱠᱟᱣ ᱫᱟᱨᱟᱢ ᱞᱟᱹᱜᱤᱫ ᱦᱟᱯᱛᱟ ᱨᱮ 2 ᱫᱤᱱ ᱞᱚᱠᱰᱟᱣᱩᱱ ᱨᱮᱭᱟᱜ ᱠᱟᱛᱷᱟᱭ ᱩᱪᱷᱟᱹᱱ ᱥᱚᱫᱚᱨ ᱞᱮᱫᱟ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱚᱱᱟ ᱛᱟᱭᱚᱢ ᱟᱜᱚᱥᱴ ᱪᱟᱸᱫᱚ ᱨᱮᱭᱟᱜ 2, 5, 8, 9 ᱥᱟᱶᱛᱮ ᱟᱨ ᱵᱟᱨ ᱯᱮ ᱢᱟᱦᱟ ᱦᱚᱸ ᱞᱚᱠᱰᱟᱣᱩᱱ ᱨᱮ ᱥᱮᱞᱮᱫ ᱛᱟᱦᱮᱸ ᱠᱟᱱᱟ᱾ ᱥᱠᱩᱞ ᱨᱮᱭᱟᱜ ᱚᱞᱚᱜ ᱯᱟᱲᱦᱟᱣ ᱠᱷᱚᱱ ᱪᱷᱩᱰᱟᱹᱨ ᱛᱟᱭᱚᱢ ᱟᱹᱫᱤᱵᱟᱹᱥᱤ ᱛᱤᱨᱞᱟᱹ ᱠᱚ ᱟᱯᱱᱟᱨ ᱛᱮ ᱛᱤᱸᱜᱩ ᱠᱮᱴᱮᱡ ᱞᱟᱹᱜᱤᱫ ᱰᱟᱦᱟᱨ ᱮ ᱩᱫᱩᱜ ᱮᱫᱟ ᱩᱥᱟᱨᱟᱱᱤ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮᱱ ᱩᱱᱤ ᱟᱹᱫᱤᱵᱟᱹᱥᱤ ᱛᱤᱨᱞᱟᱹ ᱫᱚ ᱡᱤᱵᱚᱱ ᱠᱷᱟᱸᱰᱟᱣ ᱞᱟᱹᱜᱤᱫ ᱟᱨᱦᱚᱸ 150 ᱡᱚᱱᱟ ᱛᱤᱨᱞᱟᱹ ᱥᱟᱶᱛᱮ ᱟᱛᱮ ᱟᱭᱟᱜ ᱠᱩᱨᱩᱢᱩᱴᱩ ᱛᱮ ᱟᱭᱟᱜ ᱠᱟᱨᱫᱷᱟᱹᱱᱤ ᱩᱫᱩᱜ ᱥᱚᱫᱚᱨ ᱟᱠᱟᱫᱟ᱾ ᱩᱥᱟ ᱫᱚ ᱰᱤᱥᱴᱨᱤᱠᱴ ᱤᱱᱰᱟᱥᱴᱨᱤᱭᱟᱞ ᱠᱚᱨᱯᱳᱨᱮᱥᱚᱱ ᱜᱚᱲᱚ ᱥᱚᱯᱚᱦᱚᱫ ᱛᱮ ᱵᱟᱪᱠᱚᱢ ᱠᱷᱚᱱᱟᱜ ᱱᱟᱱᱟ ᱦᱩᱱᱟᱹᱨ ᱟᱥᱵᱟᱵ ᱵᱮᱱᱟᱣ ᱠᱟᱛᱮ ᱨᱳᱡᱽᱜᱟᱨ ᱨᱮᱭᱟᱜ ᱰᱟᱦᱟᱨ ᱨᱮ ᱪᱟᱹᱲᱤᱭᱟᱹᱣ ᱟᱠᱟᱱᱟ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾